ᱟᱨ ᱧᱮᱞ ᱫᱟᱲᱮᱭᱟᱜ ᱠᱟᱱᱟ ᱯᱮ, ᱥᱤᱫᱷᱟᱹ ᱥᱚᱲᱚᱠ ᱟᱞᱮ ᱱᱚᱜᱼᱚᱭ ᱨᱚᱴᱮ ᱵᱟᱯᱞᱟ ᱞᱟᱹᱜᱤᱫ ᱢᱚᱰᱚᱯ ᱵᱮᱱᱟᱣ ᱪᱟᱹᱞᱩ ᱟᱠᱟᱱᱟ᱾ ᱟᱨ ᱱᱚᱣᱟ ᱨᱮ ᱠᱮᱯᱴᱮᱱ ᱛᱟᱞᱮ ᱜᱚᱰᱩ ᱢᱮᱱᱟᱭᱟ, ᱛᱚ ᱜᱚᱰᱩ ᱴᱷᱮᱱ ᱥᱤᱫᱷᱟᱹ ᱥᱚᱲᱚᱠ ᱥᱮᱱᱚᱜ ᱟᱵᱚᱱ ᱟᱨ ᱵᱚᱱ ᱠᱩᱞᱤᱭᱮᱭᱟ, ᱟᱨ ᱱᱚᱣᱟ ᱠᱟᱹᱢᱤ ᱦᱚᱨᱟ ᱛᱤᱱᱟᱹᱜ ᱫᱤᱱ ᱞᱟᱜᱟᱜᱼᱟ ᱟᱨ ᱛᱤᱱᱟᱹᱜ ᱫᱤᱱ ᱵᱷᱤᱛᱟᱹᱨ ᱨᱮ ᱱᱚᱣᱟ ᱠᱚᱢᱯᱞᱤᱴᱚᱜᱼᱟ ᱢᱮᱱᱛᱮ ᱟᱥᱟᱭᱮᱫᱼᱟᱭ᱾ ᱛᱚ ᱞᱟᱹᱭᱟᱢ ᱠᱟᱹᱴᱤᱡ ᱱᱟᱥᱮᱱᱟᱜ᱾ ᱱᱚᱣᱟ ᱠᱟᱹᱢᱤ ᱫᱚ ᱱᱟᱦᱟᱜ ᱫᱷᱤᱱᱟᱹᱝ ᱥᱩᱫᱷᱟ ᱜᱮ ᱪᱟᱵᱟᱜᱼᱟ᱾ ᱟᱨ ᱜᱟᱯᱟ ᱠᱚᱛᱮ ᱱᱟᱦᱟᱜ ᱡᱷᱟᱹᱞᱤ ᱠᱚ ᱴᱟᱱᱟᱜᱼᱟ ᱟᱫᱚ᱾ ᱛᱟᱨ ᱢᱟᱱᱮ ᱛᱮᱦᱮᱧ ᱢᱟ ᱦᱩᱭᱩᱜ ᱠᱟᱱᱟ 8 ᱛᱟᱹᱨᱤᱠᱷ, ᱦᱮᱸ᱾ ᱟᱨ ᱵᱟᱯᱞᱟ ᱢᱟ 10 ᱛᱟᱹᱨᱤᱠᱷ ᱢᱮᱱᱟᱜᱼᱟ, ᱵᱟᱲᱟᱭᱚᱜ ᱠᱟᱱᱟ᱾ ᱦᱮᱸ᱾ ᱟᱨ ᱟᱯᱮ ᱛᱤᱱᱟᱹᱜ ᱫᱤᱱ, ᱛᱤᱱᱟᱹᱜ ᱥᱚᱢᱚᱭ ᱵᱷᱤᱛᱟᱹᱨ ᱨᱮ ᱟᱯᱮ ᱱᱚᱣᱟ ᱥᱟᱡᱟᱣ ᱥᱟᱯᱲᱟᱣ ᱞᱟᱜᱟᱜᱼᱟ? ᱟᱵᱚ ᱢᱟ ᱱᱚᱰᱮ ᱢᱟ ᱱᱟᱦᱟᱜ ᱛᱮᱦᱮᱧ ᱱᱟᱦᱟᱜ ᱪᱟᱵᱟᱜᱼᱟ ᱱᱚᱣᱟ ᱢᱟ, ᱟᱨ ᱜᱟᱯᱟ ᱱᱟᱦᱟᱜ ᱚᱱᱠᱟᱛᱮ ᱴᱚᱞᱟ ᱥᱮᱫ ᱞᱮᱠᱟᱛᱮ ᱡᱷᱟᱹᱞᱤ ᱨᱮᱠᱚ ᱱᱟᱦᱟᱜ ᱴᱟᱱᱟᱜᱼᱟ ᱟᱫᱚ᱾ ᱚ, ᱟᱨ ᱟᱠᱷᱲᱟ ᱥᱮᱫ ᱠᱚ ᱚᱱᱠᱟ ᱪᱮᱫ ᱞᱮᱠᱟ ᱥᱟᱡᱟᱣ ᱥᱟᱯᱲᱟᱣ ᱨᱮᱱᱟᱜ ᱯᱨᱳᱜᱨᱟᱢ ᱠᱚ ᱢᱮᱱᱟᱜᱼᱟ? ᱟᱠᱷᱲᱟ ᱥᱮᱫ ᱠᱚᱨᱮ ᱢᱟ ᱱᱟᱦᱟᱜ ᱢᱮᱱᱟᱜ ᱠᱚᱣᱟ, ᱟᱵᱚᱨᱮᱱ ᱟᱨᱦᱚᱸ ᱢᱮᱱᱟᱜ ᱠᱚᱣᱟ, ᱵᱷᱟᱜᱽ ᱠᱟᱱᱟᱞᱮ, ᱱᱚᱰᱮ ᱟᱫᱷᱟ ᱢᱮᱱᱟᱜ ᱠᱚᱣᱟ, ᱦᱟᱸᱰᱮ ᱟᱫᱷᱟ ᱢᱮᱱᱟᱜ ᱠᱚᱣᱟ, ᱩᱱᱠᱩ ᱜᱮ ᱱᱟᱦᱟᱜ ᱚᱸᱰᱮ ᱠᱚ ᱧᱮᱞᱮᱜᱼᱟ᱾ ᱟᱨ ᱟᱪᱪᱷᱟ, ᱴᱷᱤᱠ ᱜᱮᱭᱟ, ᱤᱧ ᱥᱤᱫᱷᱟᱹ ᱥᱚᱲᱚᱠ ᱤᱧ ᱥᱮᱱᱚᱜᱼᱟ ᱟᱠᱷᱲᱟ ᱛᱮ, ᱟᱨ ᱚᱸᱰᱮ ᱟᱠᱷᱲᱟ ᱨᱮᱭᱟᱜ ᱦᱚᱸᱧ ᱧᱮᱞ ᱦᱚᱪᱚ ᱯᱮ ᱛᱟᱵᱚᱱ ᱪᱮᱫ ᱞᱮᱠᱟ ᱠᱚ ᱥᱟᱡᱟᱣ ᱥᱟᱯᱲᱟᱣᱮᱫᱼᱟ ᱟᱨ ᱚᱸᱰᱮᱱ ᱠᱚ ᱠᱚᱲᱟ ᱛᱤᱱᱟᱹᱜ ᱢᱚᱡᱩᱫ ᱢᱮᱱᱟᱜ ᱠᱚᱣᱟ, ᱚᱱᱟ ᱦᱚᱸ ᱤᱧ ᱵᱟᱲᱟᱭ ᱦᱚᱪᱚ ᱯᱮᱭᱟ᱾ ᱢᱟ ᱛᱚᱵᱮ ᱛᱮᱦᱮᱧ ᱛᱟᱦᱮᱸᱭᱮᱱᱟ, ᱡᱚᱦᱟᱨ᱾